ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱠᱷᱚᱵᱚᱨ ᱨᱮᱱᱟᱜ ᱦᱮᱰᱞᱟᱭᱤᱱᱥ ᱠᱚᱫᱚ ᱠᱟᱱᱟ᱾ ᱟᱹᱰᱤ ᱫᱤᱱ ᱛᱟᱺᱜᱤ ᱛᱟᱲᱟᱜ ᱛᱟᱭᱚᱢ ᱢᱤᱫ ᱵᱟᱨ ᱠᱩᱠᱢᱩ ᱥᱟᱹᱨᱤ ᱞᱟᱹᱜᱤᱫᱚᱜ ᱠᱟᱱᱟ ᱫᱟᱨᱟᱭ ᱠᱟᱱ 13 ᱰᱤᱥᱮᱢᱵᱚᱨ ᱦᱤᱞᱳᱜ᱾ ᱯᱚᱪᱷᱤᱢ ᱵᱟᱝᱞᱟ ᱯᱚᱱᱚᱛ ᱨᱮᱭᱟᱜ ᱯᱩᱨᱩᱵ ᱵᱚᱨᱫᱷᱚᱢᱟᱱ ᱡᱮᱞᱟ ᱢᱮᱢᱟᱨᱤ ᱨᱮ ᱡᱮᱜᱮᱛ ᱟᱹᱫᱤᱵᱟᱹᱥᱤ ᱢᱟᱦᱟ ᱢᱟᱱᱟᱣ ᱠᱩᱢᱩᱴᱟᱜ ᱥᱟᱹᱦᱤᱡᱩᱦᱤ ᱛᱮ ᱢᱮᱢᱟᱨᱤ ᱵᱟᱡᱟᱨ ᱨᱮ ᱥᱤᱫᱩ ᱠᱟᱹᱱᱦᱩᱣᱟᱜ ᱢᱩᱴᱷᱟᱹᱱ ᱵᱟᱹᱭᱥᱟᱹᱣ ᱥᱟᱹᱜᱩᱱᱚᱜᱼᱟ᱾ ᱠᱩᱢᱩᱴ ᱨᱮᱱ ᱟᱹᱭᱩᱨᱤᱡ ᱢᱟᱱᱚᱛᱟᱱ ᱢᱚᱦᱟᱫᱮᱵ ᱴᱩᱰᱩ ᱜᱚᱢᱠᱮᱭ ᱞᱟᱹᱭ ᱟᱠᱟᱫᱟ, ᱮᱱ ᱦᱤᱞᱳᱜ ᱥᱮᱛᱟᱜ 9 ᱵᱟᱡᱟᱜ ᱚᱠᱛᱮ ᱠᱷᱚᱱ ᱵᱚᱸᱜᱟ ᱵᱩᱨᱩ ᱫᱮᱵᱟ ᱥᱮᱵᱟ ᱛᱟᱞᱟᱛᱮ ᱟᱨ ᱥᱩᱨ ᱥᱟᱺᱜᱤᱧ ᱠᱷᱚᱱ ᱱᱮᱣᱛᱟ ᱯᱮᱲᱟ, ᱢᱟᱹᱱᱟᱱ ᱯᱮᱲᱟ ᱟᱨ ᱫᱤᱥᱚᱢ ᱯᱮᱲᱟ ᱠᱚ ᱥᱟᱢᱟᱝ ᱨᱮ ᱥᱟᱹᱠᱷᱤ ᱠᱟᱛᱮ ᱚᱱᱟ ᱢᱩᱴᱷᱟᱹᱱ ᱫᱚᱠᱤᱱ ᱩᱰᱷᱟᱹᱣ ᱥᱟᱹᱜᱩᱱᱟ ᱥᱤᱫᱩ ᱠᱟᱹᱱᱦᱩ ᱵᱚᱝᱥᱚ ᱵᱩᱫᱟᱹ ᱢᱟᱱᱚᱛᱟᱱ ᱢᱚᱱᱰᱚᱞ ᱢᱩᱨᱢᱩ ᱟᱨ ᱥᱟᱶᱛᱟ ᱥᱩᱥᱟᱹᱨᱤᱭᱟᱹ ᱢᱟᱱᱚᱛᱟᱱ ᱫᱮᱵᱩ ᱴᱩᱰᱩ ᱜᱚᱢᱠᱮ᱾ ᱱᱚᱣᱟ ᱥᱟᱹᱜᱩᱱ ᱠᱟᱹᱢᱤ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱱ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱚᱱᱚᱛ ᱯᱟᱨᱜᱟᱱᱟ ᱢᱟᱱᱚᱛᱟᱱ ᱵᱟᱫᱚᱞ ᱠᱤᱥᱠᱩ ᱜᱚᱢᱠᱮ, ᱥᱟᱶᱛᱮ ᱯᱚᱱᱚᱛ ᱜᱚᱰᱮᱛ ᱩᱯᱟᱹᱞ ᱢᱟᱱᱰᱤ, ᱥᱟᱶᱛᱮ ᱥᱟᱸᱜᱮ ᱨᱟᱡᱽᱟᱹᱨᱤ, ᱥᱟᱥᱚᱱ ᱛᱟᱹᱨᱤ ᱟᱨ ᱥᱟᱶᱛᱟ ᱨᱮᱱ ᱟᱹᱠᱤᱞᱟᱱ ᱦᱚᱲ ᱠᱚ᱾ ᱢᱩᱪᱟᱹᱫ ᱨᱮ ᱞᱟᱠᱪᱟᱨ ᱟᱠᱷᱲᱟ ᱦᱚᱸ ᱥᱟᱯᱲᱟᱣᱚᱜᱼᱟ᱾ ᱯᱩᱨᱩᱵ ᱵᱚᱨᱫᱷᱚᱢᱟᱱ ᱡᱮᱞᱟ ᱨᱮᱱ ᱵᱟᱝ ᱨᱮᱦᱚᱸ 50 ᱜᱚᱴᱟᱝ ᱮᱱᱮᱡ ᱥᱮᱨᱮᱧ ᱫᱚᱞ ᱞᱟᱠᱪᱟᱨ ᱟᱠᱷᱲᱟ ᱨᱮᱠᱚ ᱥᱮᱞᱮᱫᱚᱜᱼᱟ ᱢᱮᱱᱛᱮ ᱵᱟᱲᱟᱭ ᱟᱠᱟᱱᱟ᱾ ᱥᱤᱫᱩ ᱠᱟᱹᱱᱦᱩᱣᱟᱜ ᱢᱩᱴᱷᱟᱹᱱ ᱛᱮᱭᱟᱨ ᱠᱟᱹᱢᱤ ᱟᱹᱰᱤ ᱠᱟᱡᱟᱠ ᱛᱮ ᱪᱟᱞᱟᱜ ᱠᱟᱱᱟ᱾ ᱪᱚᱞᱚ ᱮᱱᱠᱷᱟᱱ ᱚᱱᱟ ᱠᱚ ᱨᱮᱭᱟᱜ ᱢᱤᱫ ᱵᱟᱨ ᱪᱤᱛᱟᱹᱨ ᱜᱮᱵᱚᱱ ᱧᱮᱞ ᱞᱮᱜᱮ᱾ ᱜᱟᱭᱱᱟᱦᱟᱨᱤ ᱥᱚᱢᱚᱨᱮᱥ ᱦᱮᱢᱵᱨᱚᱢ ᱜᱚᱢᱠᱮ, ᱟᱨ ᱛᱮᱦᱮᱧ ᱥᱮᱨᱮᱧ ᱛᱟᱞᱟᱛᱮ ᱯᱷᱮᱥᱵᱩᱠ᱾ ᱱᱟᱣᱟ ᱜᱟᱱᱛᱮ ᱱᱚᱣᱟ ᱫᱷᱟᱹᱨᱛᱤ ᱨᱮ ᱡᱟᱱᱟᱢ ᱦᱟᱛᱟᱣ ᱵᱮ᱾ ᱳ, ᱱᱟᱣᱟ ᱫᱷᱟᱹᱨᱛᱤ ᱨᱮ ᱡᱟᱱᱟᱢ ᱦᱟᱛᱟᱣ ᱵᱮ᱾ 1954, ᱱᱩᱠᱤᱱ ᱥᱤᱫᱩ ᱠᱟᱹᱱᱦᱩ, 1854, yes, 1854, ᱱᱩᱠᱤᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚ ᱜᱮ ᱱᱩᱠᱩ ᱤᱝᱨᱮᱡᱽ ᱠᱚᱣᱟᱜ ᱵᱤᱨᱩᱫᱽ ᱨᱮ ᱢᱟᱭᱟᱢ ᱠᱚ ᱵᱚᱦᱮᱞ ᱞᱮᱫᱟ᱾ ᱤᱝᱨᱮᱡᱽ ᱠᱚ, ᱯᱩᱸᱰ ᱦᱟᱨᱛᱟ ᱤᱝᱨᱮᱡᱽ ᱠᱚ ᱱᱚᱰᱮ ᱠᱷᱚᱡ ᱠᱚ ᱞᱟᱜᱟ ᱞᱮᱫ ᱠᱚᱣᱟ ᱟᱨ ᱟᱵᱚ ᱵᱷᱟᱨᱚᱛ ᱫᱤᱥᱚᱢ ᱨᱮ ᱟᱹᱫᱤᱵᱟᱹᱥᱤᱭᱟᱜ ᱨᱟᱡᱽ ᱯᱨᱚᱛᱤᱥᱴᱷᱤᱛᱚ ᱨᱮᱱᱟᱜ, ᱯᱨᱚᱛᱤᱥᱴᱷᱟ ᱨᱮᱱᱟᱜ ᱢᱤᱫᱴᱟᱝ ᱠᱚ ᱠᱩᱠᱢᱩ ᱠᱚ ᱧᱮᱞ ᱞᱮᱫᱟ, ᱢᱮᱱᱠᱷᱟᱱ ᱡᱤᱣᱤ ᱞᱤᱸᱜᱤᱭᱮᱱ ᱛᱟᱹᱠᱤᱱᱟ᱾ ᱡᱟᱦᱟᱸ ᱵᱤᱥ ᱫᱟᱨᱮ ᱵᱮ ᱩᱯᱲᱟᱹᱣ ᱟᱠᱟᱫᱼᱟ, ᱚᱱᱟ ᱫᱟᱨᱮ ᱨᱮᱱᱟᱝ ᱡᱟᱝ ᱱᱤᱛ ᱦᱚᱸ ᱧᱩᱨ ᱢᱮᱱᱟᱜᱼᱟ᱾ ᱫᱩᱠ ᱛᱮ ᱵᱟᱹᱧ ᱞᱟᱹᱭ ᱫᱟᱲᱮᱭᱟᱜ ᱠᱟᱱᱟ᱾ ᱦᱚᱴᱚᱜ ᱨᱮ ᱵᱟᱹᱲᱛᱤ ᱩᱱᱟᱹᱜ ᱫᱩᱠ ᱠᱚᱥᱴᱚ ᱨᱮ ᱢᱟᱭᱟᱢ ᱠᱤᱱ ᱞᱤᱸᱜᱤ ᱠᱮᱫᱟ᱾ ᱱᱤᱛᱚᱜ ᱡᱟᱦᱟᱸ ᱵᱤᱥ ᱫᱟᱨᱮ ᱩᱯᱲᱟᱹᱣ ᱦᱚᱴᱚ ᱞᱮᱫᱟ, ᱚᱱᱟ ᱨᱮᱱᱟᱜ ᱵᱤᱥ ᱡᱟᱝ ᱡᱮ ᱧᱩᱨᱩ ᱢᱮᱱᱟᱜᱼᱟ, ᱟᱨᱦᱚᱸ ᱩᱴᱠᱩᱡᱚᱜ ᱠᱟᱱᱟ, ᱯᱚᱴᱠᱚᱡᱚᱜ ᱠᱟᱱᱟ᱾ ᱚᱱᱟ ᱵᱟᱝᱵᱚᱱ ᱥᱟᱦᱟᱣ ᱫᱟᱲᱮᱭᱟᱜ ᱠᱟᱱᱟ, ᱚᱱᱟᱛᱮ ᱩᱱᱠᱤᱱ ᱜᱮᱵᱚᱱ ᱱᱮᱦᱚᱨ ᱠᱤᱱᱟ᱾ ᱡᱟᱦᱟᱸ ᱵᱤᱥ ᱫᱟᱨᱮ ᱵᱮᱱ ᱩᱯᱲᱟᱹᱣ ᱟᱠᱟᱫᱟ, ᱚᱱᱟ ᱫᱟᱨᱮ ᱨᱮᱱᱟᱝ ᱡᱟᱝ ᱱᱤᱛ ᱦᱚᱸ ᱧᱩᱨᱩ ᱢᱮᱱᱟᱜᱼᱟ᱾ ᱫᱟᱜ ᱥᱤᱛᱩᱝ ᱧᱟᱢᱛᱮ ᱟᱨᱦᱚᱸ ᱱᱟᱣᱟ ᱜᱟᱱᱛᱮ, ᱫᱟᱜ ᱥᱤᱛᱩᱝ ᱧᱟᱢᱛᱮ ᱟᱨᱦᱚᱸ ᱱᱟᱣᱟ ᱜᱟᱱᱛᱮ, ᱚᱱᱟ ᱡᱟᱝ ᱯᱚᱴᱠᱚᱡᱚᱜ ᱠᱟᱱᱟ᱾ ᱮ ᱦᱳ ᱥᱤᱫᱩ ᱠᱟᱹᱱᱦᱩ, ᱱᱚᱣᱟ ᱫᱷᱟᱹᱨᱛᱤ ᱨᱮ ᱱᱟᱣᱟ ᱜᱟᱨᱛᱮ ᱡᱟᱱᱟᱢ ᱦᱟᱛᱟᱣ ᱵᱮᱱ᱾ ᱳ, ᱱᱚᱣᱟ ᱫᱷᱟᱹᱨᱛᱤ ᱨᱮ ᱡᱟᱱᱟᱢ ᱦᱟᱛᱟᱣ ᱵᱮᱱ᱾ ᱛᱚ ᱥᱤᱫᱩ ᱠᱟᱹᱱᱦᱩ ᱪᱮᱫᱟᱜ ᱱᱟᱣᱟ ᱜᱟᱨᱛᱮ ᱟᱨᱚ ᱥᱤᱫᱩ ᱠᱟᱹᱱᱦᱩ ᱡᱟᱱᱟᱢ ᱦᱟᱛᱟᱣ ᱨᱮᱱᱟᱜ ᱠᱟᱛᱷᱟ ᱢᱮᱱ ᱦᱩᱭᱩᱜ ᱠᱟᱱᱟ? ᱟᱵᱚ ᱥᱚᱢᱟᱡᱽ ᱨᱮ ᱢᱮᱱᱟᱭᱟ ᱢᱟᱥᱴᱟᱨ ᱫᱟ, ᱥᱟᱹᱨᱤᱜᱮ ᱱᱚᱜᱼᱚᱭ ᱥᱤᱫᱩ ᱠᱟᱹᱱᱦᱩ ᱱᱟᱣᱟ ᱜᱟᱨᱛᱮ ᱡᱟᱦᱟᱸ ᱵᱤᱥ ᱫᱟᱨᱮ ᱠᱤᱱ ᱩᱯᱲᱟᱹᱣ ᱦᱚᱴᱚ ᱞᱮᱫ ᱫᱚ, ᱚᱱᱟ ᱨᱮᱱᱟᱜ ᱡᱟᱝ ᱡᱮ ᱧᱩᱨᱩ ᱛᱟᱦᱮᱸ ᱠᱟᱱᱛᱮ ᱪᱮᱫ ᱞᱮᱠᱟ ᱠᱟᱛᱮ ᱟᱵᱚᱭ ᱪᱟᱵᱟᱭ ᱛᱟᱵᱚᱱᱟ? ᱵᱤᱞᱚᱢ ᱛᱮ ᱵᱟᱲᱟᱭ ᱧᱟᱢ ᱟᱠᱟᱱ ᱠᱷᱚᱵᱚᱨ ᱞᱮᱠᱟᱛᱮ, ᱯᱟᱨᱚᱢᱮᱱ 21 ᱱᱚᱵᱷᱮᱢᱵᱚᱨ ᱥᱩᱱᱵᱟᱨ ᱦᱤᱞᱳᱜ ᱢᱮᱫᱽᱱᱤᱯᱩᱨ ᱱᱟᱜᱽᱨᱟᱦᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱟᱨ ᱯᱚᱪᱷᱤᱢ ᱢᱮᱫᱽᱱᱤᱯᱩᱨ ᱡᱮᱞᱟ ᱨᱮᱱ ᱯᱟᱨᱜᱟᱱᱟ ᱵᱟᱵᱟ ᱥᱟᱶᱛᱮ ᱥᱟᱶᱛᱟ ᱥᱩᱥᱟᱹᱨᱤᱭᱟᱹ ᱠᱚ ᱢᱤᱫ ᱫᱩᱯᱲᱩᱵ ᱨᱮᱠᱚ ᱥᱮᱞᱮᱫ ᱞᱮᱱᱟ᱾ ᱜᱟᱞᱢᱟᱨᱟᱣ ᱨᱮᱱᱟᱜ ᱢᱩᱬᱩᱫ ᱥᱟᱛᱟᱢ ᱫᱚ ᱛᱟᱦᱮᱸ ᱠᱟᱱᱟ ᱫᱟᱨᱟᱭ ᱠᱟᱱ 15 ᱰᱤᱥᱮᱢᱵᱚᱨ ᱦᱤᱞᱳᱜ ᱡᱩᱫᱟᱹ ᱡᱩᱫᱟᱹ ᱫᱟᱹᱵᱤ ᱟᱛᱮ ᱡᱮᱞᱟ ᱰᱤᱮᱢ ᱜᱷᱮᱨᱟᱣ ᱥᱟᱶᱛᱮ ᱰᱮᱯᱩᱴᱮᱥᱚᱱ ᱮᱢ᱾ ᱢᱩᱞ ᱫᱟᱹᱵᱤ ᱠᱚᱫᱚ ᱦᱩᱭᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ ᱴᱮᱠᱟᱣ ᱫᱟᱨᱟᱢ, ᱱᱟᱭᱠᱮ ᱵᱷᱟᱛᱟ ᱥᱟᱶᱛᱮ ᱥᱟᱱᱛᱟᱲᱤ ᱢᱤᱰᱤᱭᱟᱢ ᱨᱮᱱᱟᱜ ᱥᱠᱩᱞ ᱠᱚᱨᱮ ᱢᱟᱪᱮᱫ ᱵᱟᱦᱟᱞᱤ᱾ ᱚᱱᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱯᱚᱱᱚᱛ ᱯᱟᱨᱜᱟᱱᱟ ᱵᱟᱵᱟ, ᱯᱩᱨᱩᱵ ᱯᱚᱪᱷᱤᱢ ᱢᱮᱫᱽᱱᱤᱯᱩᱨ ᱟᱨ ᱡᱷᱟᱲᱜᱨᱟᱢ ᱨᱮᱱ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱟᱨ ᱛᱚᱞᱟᱴ ᱯᱟᱨᱜᱟᱱᱟ ᱵᱟᱵᱟ ᱥᱟᱶᱛᱮ ᱢᱟᱹᱡᱷᱤ ᱟᱨ ᱦᱚᱯᱚᱱ ᱠᱚ᱾ ᱯᱚᱪᱷᱤᱢ ᱵᱟᱝᱞᱟ ᱯᱚᱱᱚᱛ ᱨᱮᱭᱟᱜ ᱢᱮᱫᱽᱱᱤᱯᱩᱨ ᱡᱮᱞᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱟᱸᱡᱚᱢᱚᱜ ᱠᱟᱱᱟ ᱵᱟᱝᱢᱟ 2021 ᱥᱟᱞ ᱨᱮᱭᱟᱜ ᱵᱤᱫᱷᱟᱱ ᱥᱚᱵᱷᱟ ᱵᱟᱪᱷᱚᱱ ᱢᱟᱲᱟᱝ ᱨᱮ ᱟᱹᱫᱤᱵᱟᱹᱥᱤ ᱮᱞᱟᱠᱟ ᱨᱮᱭᱟᱜ ᱥᱠᱩᱞ ᱠᱚᱨᱮ ᱥᱟᱱᱛᱟᱲᱤ ᱯᱟᱹᱨᱥᱤ ᱛᱮ ᱯᱚᱲᱦᱚᱱ ᱵᱟᱝ ᱮᱛᱚᱦᱚᱵ ᱞᱮᱱᱠᱷᱟᱱ ᱥᱮ ᱡᱟᱦᱟᱸ ᱥᱠᱩᱞ ᱠᱚᱨᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ, ᱚᱱᱟ ᱥᱠᱩᱞ ᱠᱚᱨᱮ ᱵᱤᱫᱷᱟᱱ ᱥᱚᱵᱷᱟ ᱵᱟᱪᱷᱚᱱ ᱢᱟᱲᱟᱝ ᱛᱮ ᱯᱟᱨᱢᱟᱱᱮᱱᱴ ᱢᱟᱪᱮᱛ ᱵᱟᱦᱟᱞᱤ ᱵᱟᱝ ᱦᱩᱭ ᱞᱮᱱᱠᱷᱟᱱ ᱟᱹᱫᱤᱵᱟᱹᱥᱤ ᱯᱟᱦᱴᱟ ᱠᱷᱚᱱ ᱢᱤᱫᱴᱟᱝ ᱦᱚᱸ ᱵᱷᱳᱴ ᱵᱟᱝ ᱠᱚ ᱮᱢᱟ᱾ ᱯᱚᱪᱷᱤᱢ ᱵᱟᱝᱞᱟ ᱯᱚᱱᱚᱛ ᱨᱮ ᱠᱳᱨᱳᱱᱟ ᱟᱡᱟᱨ ᱠᱷᱚᱱᱟᱜ ᱪᱮᱴᱷᱟ ᱨᱩᱣᱟᱹᱲ ᱨᱮᱭᱟᱜ ᱦᱟᱨ 92.80 ᱥᱟᱭᱦᱤᱸᱥ ᱨᱮ ᱥᱮᱴᱮᱨ ᱟᱠᱟᱱᱟ᱾ ᱯᱚᱱᱚᱛ ᱨᱮ ᱱᱮ ᱦᱟᱹᱵᱤᱡ ᱛᱮ ᱠᱳᱨᱳᱱᱟ ᱟᱡᱟᱨ ᱨᱮ ᱯᱟᱲᱟᱣ ᱟᱠᱟᱱ ᱦᱚᱲᱟᱜ ᱞᱮᱠᱷᱟ 4,60,000 ᱮ ᱯᱟᱨᱚᱢ ᱟᱠᱟᱫᱟ᱾ ᱩᱱᱠᱩ ᱠᱚ ᱢᱩᱫᱽᱨᱮ 27,000 ᱡᱚᱱᱟ ᱠᱚ ᱪᱮᱴᱷᱟ ᱨᱩᱣᱟᱹᱲ ᱟᱠᱟᱱᱟ᱾ ᱯᱟᱨᱚᱢᱮᱱ 24 ᱜᱷᱚᱱᱴᱟ ᱨᱮᱜᱮ 3,700 ᱡᱚᱱᱟ ᱠᱳᱨᱳᱱᱟ ᱟᱡᱟᱨ ᱠᱷᱚᱱᱟᱜ ᱠᱚ ᱪᱮᱴᱷᱟ ᱟᱠᱟᱱᱟ ᱢᱮᱱᱛᱮ ᱵᱟᱲᱟᱭ ᱧᱟᱢ ᱟᱠᱟᱱᱟ᱾ ᱛᱚᱵᱮ ᱯᱟᱨᱚᱢᱮᱱ 24 ᱜᱷᱚᱱᱴᱟ ᱨᱮ 47 ᱡᱚᱱᱟ ᱠᱚ ᱜᱚᱡ ᱟᱠᱟᱱᱟ᱾ ᱱᱩᱠᱩ ᱦᱟᱞᱚᱜ ᱯᱚᱱᱚᱛ ᱨᱮ ᱠᱳᱨᱳᱱᱟ ᱟᱡᱟᱨ ᱨᱮ ᱯᱟᱲᱟᱣ ᱠᱟᱛᱮ ᱜᱚᱡ ᱦᱚᱲᱟᱜ ᱞᱮᱠᱷᱟ ᱵᱟᱲᱦᱟᱣ ᱠᱟᱛᱮ ᱦᱩᱭ ᱟᱠᱟᱱᱟ 8,072 ᱡᱚᱱᱟ᱾ ᱩᱱᱠᱩ ᱠᱚ ᱢᱩᱫᱽᱨᱮ 2,500 ᱡᱚᱱᱟ ᱫᱚ ᱠᱳᱞᱠᱟᱛᱟ ᱨᱮᱱ ᱜᱮ, 1,900 ᱡᱚᱱᱟ ᱫᱚ ᱩᱛᱛᱚᱨ ᱫᱤᱱᱟᱡᱽᱯᱩᱨ ᱨᱮᱱ ᱵᱟᱥᱤᱱᱫᱟ᱾ ᱥᱟᱱᱛᱟᱲᱤ ᱥᱟᱶᱦᱮᱫ ᱪᱟᱨᱪᱟᱣ ᱥᱮ ᱚᱞᱵᱮᱞ ᱮᱛᱚᱦᱚᱵ ᱨᱮ ᱠᱷᱨᱤᱥᱴᱟᱱ ᱢᱤᱥᱚᱱᱟᱨᱤ ᱠᱚᱣᱟᱜ ᱮᱱᱮᱢ ᱫᱚ ᱚᱦᱚ ᱦᱤᱲᱤᱧ ᱠᱚᱜᱼᱟ᱾ 1846 ᱥᱟᱞᱮ ᱠᱷᱚᱱᱟᱜ ᱥᱟᱱᱛᱟᱲᱤ ᱥᱟᱶᱦᱮᱫ ᱥᱮ ᱚᱞᱵᱮᱞ ᱮᱛᱚᱦᱚᱵ ᱨᱮ ᱡᱮᱨᱮᱢᱤᱭᱟ ᱯᱷᱤᱞᱤᱯᱥ ᱟᱜ ᱠᱟᱛᱷᱟ ᱫᱚ ᱯᱩᱭᱞᱩ ᱨᱮᱜᱮ ᱧᱩᱢ ᱡᱷᱟᱜᱚᱜᱼᱟ᱾ ᱚᱱᱟ ᱛᱟᱭᱚᱢ ᱠᱮᱢᱯᱵᱮᱞ, ᱵᱳᱰᱤᱝ ᱥᱟᱦᱮᱵᱽ, ᱠᱮᱨᱟᱯ ᱥᱟᱦᱮᱵᱽ, ᱟᱭᱢᱟ ᱢᱤᱥᱚᱱᱟᱨᱤ ᱥᱟᱦᱮᱵᱽ ᱠᱚ ᱥᱟᱱᱛᱟᱲᱤ ᱚᱞᱵᱮᱞ ᱪᱟᱨᱪᱟᱣ ᱨᱮ ᱮᱱᱮᱢ ᱠᱚ ᱫᱚᱦᱚ ᱦᱚᱴᱚ ᱟᱠᱟᱫᱟ᱾ ᱚᱱᱠᱟᱱ ᱢᱤᱫ ᱢᱤᱥᱚᱱᱟᱨᱤ ᱥᱟᱦᱮᱵᱽ ᱡᱮ ᱜᱳᱥᱰᱟᱞ ᱯᱮᱲᱟ ᱦᱚᱲ ᱯᱟᱛᱷᱟᱢ ᱨᱮᱱ ᱥᱟᱥᱟᱯᱲᱟᱣᱤᱡ ᱞᱮᱠᱟᱛᱮᱭ ᱛᱟᱦᱮᱸ ᱠᱟᱱᱟ᱾ ᱫᱟ ᱥᱟᱱᱛᱟᱞ ᱠᱷᱩᱸᱴ ᱧᱩᱛᱩᱢᱟᱱ ᱢᱤᱫ ᱯᱩᱛᱷᱤ ᱦᱚᱸᱭ ᱚᱞ ᱞᱮᱫᱟ᱾ 1955 ᱥᱟᱞ ᱨᱮ ᱩᱱᱤ ᱫᱚ ᱟᱭᱟᱜ ᱫᱤᱥᱚᱢ ᱚᱥᱞᱳ ᱛᱮᱭ ᱨᱩᱣᱟᱹᱲ ᱪᱟᱞᱟᱣ ᱞᱮᱱᱟ᱾ ᱢᱮᱱᱠᱷᱟᱱ ᱩᱱᱤ ᱨᱮᱱ ᱦᱚᱯᱚᱱ ᱮᱨᱟ ᱮᱞᱤᱡᱟᱵᱮᱛ ᱠᱞᱳᱭᱮᱰᱚᱞ ᱫᱚ ᱱᱤᱛ ᱦᱚᱸ ᱵᱟᱧᱪᱟᱣ ᱜᱮ ᱢᱮᱱᱟᱭᱟ ᱟᱡ ᱨᱮᱱ ᱜᱚᱲᱚᱢ ᱠᱚᱲᱟ ᱜᱚᱲᱚᱢ ᱠᱩᱲᱤ ᱠᱚ ᱥᱟᱶᱛᱮ᱾ ᱟᱨ 2 ᱥᱮᱨᱢᱟ ᱠᱷᱟᱱ ᱜᱮ 100 ᱥᱮᱨᱢᱟᱭ ᱞᱮᱵᱮᱫᱟ᱾ ᱵᱩᱲᱦᱤ ᱛᱷᱟᱠᱟᱨ ᱛᱷᱩᱠᱩᱨ ᱟᱠᱟᱱ ᱨᱮᱦᱚᱸᱭ ᱱᱤᱛ ᱦᱚᱸ ᱴᱷᱟᱢ ᱴᱷᱟᱢ ᱥᱟᱱᱛᱟᱲ ᱛᱮ ᱨᱚᱲ ᱫᱟᱲᱮᱭᱟᱜᱼᱟ᱾ ᱱᱚᱣᱟ ᱨᱮᱱᱟᱜ ᱠᱞᱤᱯᱤᱝᱥ ᱫᱚ ᱱᱚᱨᱣᱮ ᱨᱮᱱᱟᱜ ᱚᱥᱞᱳ ᱠᱷᱚᱱᱮ ᱵᱷᱮᱡᱟ ᱟᱠᱟᱫᱟ ᱟᱡ ᱨᱮᱱ ᱜᱚᱲᱚᱢ ᱠᱚᱲᱟ ᱢᱤᱥᱴᱟᱨ ᱳᱰᱤᱱ᱾ Hello, Ivy. Now I'm in Oslo. You see, I have to wear this mouth thing. And I'm here with a very popular lady in the world. Hello. Hello. ᱟᱢ ᱠᱟᱱᱟᱢ ᱟᱭᱵᱤ? ᱟᱹᱰᱤ ᱫᱩᱞᱟᱹᱲ ᱡᱚᱦᱟᱨ᱾ ᱱᱚᱰᱮ ᱮᱰᱨᱤᱱ ᱫᱚᱭ ᱢᱤᱛᱟᱹᱧ ᱠᱟᱱᱟ, "ᱱᱤᱛᱚᱜ ᱫᱚ ᱟᱭᱵᱤ ᱛᱩᱞᱩᱡ ᱜᱟᱞᱢᱟᱨᱟᱣ ᱢᱮ᱾" ᱟᱫᱚ ᱪᱮᱫ ᱤᱧ ᱞᱟᱹᱭᱟᱢᱟ? ᱟᱢ ᱫᱚ ᱪᱮᱫ ᱞᱮᱠᱟ ᱢᱮᱱᱟᱢᱟ? ᱵᱮᱥ ᱜᱮᱭᱟᱢ ᱥᱮ ᱵᱟᱝ? ᱟᱨ ᱩᱢᱮᱨ ᱫᱚ ᱛᱤᱱᱟᱹᱜ ᱜᱮ ᱦᱩᱭᱩᱜ ᱠᱟᱱ ᱛᱟᱢᱟ ᱱᱤᱛᱚᱜ ᱫᱚ?" "ᱤᱧ ᱫᱚ 98, ᱢᱮᱛᱟᱜ ᱢᱮ ᱟᱨ 2 ᱵᱚᱪᱷᱚᱨ ᱟᱫᱚ 100 ᱦᱩᱭᱩᱜᱼᱟ, 100᱾ ᱤᱥᱚᱨ ᱵᱟᱵᱟᱣᱟᱜ ᱫᱟᱭᱟᱛᱮ ᱵᱮᱥ ᱜᱮ ᱢᱤᱱᱟᱹᱧᱟ, ᱟᱹᱰᱤ ᱫᱤᱱ ᱠᱮ ᱫᱤᱱ ᱱᱚᱰᱮ ᱤᱧ ᱛᱟᱦᱮᱱ ᱠᱟᱱᱟ᱾ ᱟᱨ ᱱᱚᱣᱟ ᱚᱲᱟᱜ ᱨᱮ ᱫᱚ, ᱦᱮᱸ, ᱜᱚᱲᱚ ᱠᱚ ᱢᱮᱱᱟᱜ ᱠᱚᱣᱟ ᱟᱨ ᱟᱹᱰᱤ ᱢᱚᱡᱽ ᱛᱮᱠᱚ ᱠᱟᱹᱢᱤ ᱟᱹᱜᱩᱭᱮᱫᱟ᱾ ᱟᱹᱰᱤ ᱟᱹᱰᱤ ᱟᱭᱢᱟ ᱫᱩᱞᱟᱹᱲ ᱡᱚᱦᱟᱨ᱾ ᱤᱥᱚᱨ ᱵᱟᱵᱟ ᱵᱚᱱ ᱥᱟᱨᱦᱟᱣᱮᱭᱟ᱾ ᱡᱚᱦᱟᱨ, ᱡᱚᱦᱟᱨ᱾ So, I hope you are good. Greetings from Oslo. ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾